ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ ᱤᱥᱥᱚᱨ ᱵᱟᱵᱟ ᱜᱚᱲᱚ ᱟᱨᱮ ᱵᱷᱚᱨ ᱯᱮ ᱢᱟ ᱟᱨᱮ ᱫᱟᱭᱟᱣ ᱯᱮ ᱢᱟ᱾ ᱥᱟᱹᱨᱤᱜᱮ ᱟᱵᱚᱣᱟᱜ ᱡᱤᱭᱚᱱ ᱨᱮ ᱱᱚᱜᱼᱚᱭ ᱱᱤᱛᱟᱜ ᱥᱚᱢᱚᱭ ᱨᱮ ᱚᱠᱟ ᱵᱚᱱ ᱧᱮᱞ ᱞᱮᱠᱷᱟᱱ ᱯᱨᱚᱛᱮᱠ ᱦᱚᱲ ᱴᱷᱮᱱ ᱢᱳᱵᱟᱭᱤᱞ ᱠᱚ ᱛᱟᱦᱮᱱ ᱠᱟᱱᱟ᱾ ᱟᱨ ᱥᱮᱛᱟᱜᱚᱜ ᱠᱟᱱᱟ, ᱢᱳᱵᱟᱭᱤᱞᱮ ᱡᱷᱤᱡ ᱫᱟ ᱟᱨ ᱪᱮᱫ ᱠᱚᱪᱚ ᱟᱭᱢᱟ ᱩᱛᱟᱹᱨᱮ ᱧᱮᱞ ᱜᱚᱫ ᱫᱟ᱾ ᱢᱮᱱᱠᱷᱟᱱ ᱚᱱᱟ ᱢᱳᱵᱟᱭᱤᱞ ᱨᱮᱭᱟᱜ ᱢᱤᱢᱤᱫ ᱡᱤᱱᱤᱥ ᱧᱮᱞ ᱠᱟᱛᱮ ᱟᱢᱟᱜ ᱡᱤᱭᱚᱱ ᱨᱮ ᱪᱮᱫ ᱠᱚᱢ ᱪᱮᱫ ᱫᱟ ᱥᱮ ᱵᱟᱢ ᱪᱮᱫ ᱫᱟ, ᱥᱮ ᱚᱠᱟ ᱥᱮᱫ ᱚᱱᱟ ᱪᱮᱫ ᱠᱟᱛᱮ ᱮᱢ ᱞᱟᱦᱟᱜ ᱠᱟᱱᱟ, ᱱᱚᱣᱟ ᱠᱚ ᱵᱟᱵᱚᱛ ᱨᱮ ᱟᱢᱮᱢ ᱦᱩᱫᱤᱥ ᱠᱟᱜᱼᱟ ᱥᱮ ᱵᱟᱢ ᱦᱩᱫᱤᱥ ᱠᱟᱜᱼᱟ, ᱥᱮ ᱠᱷᱟᱹᱞᱤ ᱧᱮᱞ ᱨᱮᱜᱮ ᱢᱮᱱᱟᱢᱟ? ᱢᱮᱱᱠᱷᱟᱱ ᱢᱤᱫᱴᱮᱡ ᱠᱟᱛᱷᱟᱧ ᱫᱤᱥᱟᱹ ᱦᱚᱪᱚ ᱵᱚᱱᱟ ᱛᱮᱦᱮᱧ᱾ ᱤᱥᱥᱚᱨᱟᱜ ᱠᱟᱛᱷᱟ, ᱢᱮᱛᱟᱜ ᱢᱮ ᱵᱟᱭᱵᱮᱞ ᱨᱮᱭᱟᱜ ᱠᱟᱛᱷᱟ ᱟᱢᱮᱢ ᱧᱮᱞ ᱞᱮᱠᱷᱟᱱ, ᱟᱢᱮᱢ ᱟᱸᱡᱚᱢ ᱞᱮᱠᱷᱟᱱ, ᱚᱱᱟ ᱵᱟᱵᱚᱛ ᱨᱮᱢ ᱦᱩᱫᱤᱥ ᱞᱮᱠᱷᱟᱱ, ᱟᱢᱟᱜ ᱡᱤᱭᱚᱱ ᱨᱮ ᱛᱷᱚᱲᱟ ᱥᱟᱱᱛᱤᱢ ᱟᱹᱭᱠᱟᱹᱣᱟ, ᱥᱩᱞᱩᱠᱮᱢ ᱟᱹᱭᱠᱟᱹᱣᱟ᱾ ᱟᱨ ᱥᱩᱞᱩᱠ ᱥᱟᱱᱛᱤᱢ ᱟᱹᱭᱠᱟᱹᱣ ᱠᱷᱟᱡ, ᱜᱷᱟᱨᱚᱸᱡᱽ ᱨᱮᱭᱟᱜ ᱥᱮ ᱟᱢᱟᱜ ᱠᱟᱹᱢᱤ ᱠᱚ, ᱫᱷᱟᱹᱨᱛᱤ ᱨᱮᱭᱟᱜ ᱚᱠᱟ ᱠᱚ ᱠᱟᱹᱢᱤ ᱢᱮᱱᱟᱜ, ᱚᱠᱟ ᱠᱟᱹᱢᱤ ᱠᱟᱛᱮ ᱟᱢ ᱜᱷᱟᱨᱚᱸᱡᱽ ᱮᱢ ᱪᱟᱞᱟᱣᱮᱫ ᱠᱟᱱ, ᱚᱠᱟ ᱟᱢᱨᱮ ᱡᱤᱢᱢᱟᱹ ᱠᱟᱹᱢᱤ ᱢᱮᱱᱟᱜ, ᱚᱱᱟ ᱠᱚᱫᱚ ᱟᱹᱰᱤ ᱢᱚᱡᱽ ᱛᱮᱢ ᱠᱟᱹᱢᱤ ᱫᱟᱲᱮᱭᱟᱜᱼᱟ᱾ ᱪᱮᱫᱟᱜ ᱛᱮ ᱵᱟᱭᱵᱮᱞ ᱨᱮᱭᱟᱜ ᱠᱟᱛᱷᱟ ᱨᱮ ᱥᱩᱞᱩᱠ ᱢᱮᱱᱟᱜᱼᱟ, ᱵᱟᱭᱵᱮᱞ ᱨᱮᱭᱟᱜ ᱠᱟᱛᱷᱟ ᱨᱮ ᱥᱟᱱᱛᱤ ᱢᱮᱱᱟᱜᱼᱟ, ᱟᱨ ᱠᱚᱭᱡᱚᱝ ᱥᱟᱱᱟ ᱢᱮᱭᱟ, ᱟᱨ ᱡᱟᱢᱟᱲ ᱠᱟᱛᱮ ᱛᱟᱦᱮᱸ ᱥᱟᱱᱟ ᱢᱮᱭᱟ, ᱚᱱᱠᱟᱱᱟᱜ ᱠᱟᱛᱷᱟ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱱᱚᱜᱼᱚᱭ ᱚᱠᱟ ᱛᱮᱦᱮᱧ ᱮᱢ ᱟᱸᱡᱚᱢᱮᱫ ᱠᱟᱱ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱞᱟᱹᱭᱚᱜᱚᱜ ᱠᱟᱱᱟ᱾ ᱱᱚᱣᱟ ᱠᱟᱛᱷᱟ ᱛᱮ ᱛᱮᱦᱮᱧ ᱱᱚᱣᱟ ᱜᱤᱧ ᱩᱥᱠᱩᱨ ᱵᱚᱱᱟ, ᱵᱟᱭᱵᱮᱞ ᱨᱮᱭᱟᱜ ᱠᱟᱛᱷᱟ ᱫᱚ ᱛᱮᱦᱮᱧ ᱟᱢ ᱞᱟᱹᱜᱤᱫ ᱟᱹᱰᱤ ᱡᱟᱹᱨᱩᱲᱟ᱾ ᱟᱢᱟᱜ ᱜᱷᱟᱨᱚᱸᱡᱽ ᱛᱮᱦᱮᱧ ᱟᱢ ᱟᱢ ᱢᱚᱛᱚᱡ ᱮᱢ ᱪᱟᱞᱟᱣ ᱵᱮᱱᱟᱣ ᱫᱟ, ᱟᱨ ᱟᱹᱰᱤ ᱟᱭᱢᱟ ᱩᱛᱟᱹᱨ ᱛᱮᱦᱮᱧ ᱦᱩᱫᱤᱥ ᱠᱚ ᱦᱮᱡ ᱟᱢ ᱠᱟᱱᱟ ᱚᱱᱟ ᱜᱷᱟᱨᱚᱸᱡᱽ ᱨᱮ, ᱡᱩᱫᱤ ᱱᱚᱝᱠᱟ ᱦᱩᱭ ᱞᱮᱱ ᱠᱷᱟᱡ ᱪᱮᱫ ᱤᱧ ᱪᱤᱠᱟᱭᱟ, ᱦᱟᱱᱠᱟ ᱦᱩᱭ ᱞᱮᱱ ᱠᱷᱟᱡ ᱪᱮᱫ ᱤᱧ ᱪᱤᱠᱟᱭᱟ, ᱤᱧ ᱢᱚᱛᱚᱡ ᱞᱮᱱ ᱠᱷᱟᱡ ᱪᱮᱫ ᱤᱧ ᱪᱤᱠᱟᱭᱟ, ᱱᱚᱝᱠᱟᱱᱟᱜ ᱨᱩᱣᱟᱹ ᱦᱮᱡ ᱞᱮᱱ ᱠᱷᱟᱡ ᱪᱮᱫ ᱤᱧ ᱪᱤᱠᱟᱭᱟ, ᱱᱚᱰᱮ ᱱᱚᱣᱟ ᱯᱷᱟᱸᱥᱟᱣ ᱞᱮᱱ ᱛᱤᱧ ᱠᱷᱟᱡ ᱪᱮᱫ ᱤᱧ ᱪᱤᱠᱟᱭᱟ, ᱚᱱᱠᱟ ᱚᱱᱠᱟ ᱯᱟᱥᱮᱡ ᱟᱹᱰᱤ ᱟᱭᱢᱟ ᱩᱛᱟᱹᱨ ᱦᱩᱫᱤᱥ ᱠᱚᱨᱮ ᱟᱢ ᱢᱮᱱᱟᱢᱟ᱾ ᱢᱮᱱᱠᱷᱟᱡ ᱛᱮᱦᱮᱧ ᱱᱚᱣᱟ ᱠᱟᱛᱷᱟ ᱛᱮᱧ ᱩᱥᱠᱩᱨᱮᱫ ᱵᱚᱱ ᱠᱟᱱᱟ, ᱵᱟᱭᱵᱮᱞ ᱨᱮᱭᱟᱜ ᱠᱟᱛᱷᱟ, ᱛᱮᱦᱮᱧ ᱱᱚᱣᱟ ᱢᱟᱹᱥᱤ ᱡᱤᱭᱚᱱ ᱨᱮ ᱟᱢ ᱢᱮᱱᱟᱢᱟ, ᱚᱱᱟ ᱤᱭᱟᱹᱛᱮ ᱵᱟᱭᱵᱮᱞ ᱯᱟᱲᱦᱟᱜ ᱛᱮᱫᱚ ᱟᱞᱚᱢ ᱟᱥᱠᱮᱛᱚᱜᱼᱟ᱾ ᱪᱟᱦᱮ ᱫᱚ ᱟᱢ ᱥᱠᱩᱞ ᱞᱮᱵᱮᱞ ᱨᱮᱢ ᱯᱟᱲᱦᱟᱜ ᱠᱟᱱ, ᱠᱚᱞᱮᱡᱽ ᱞᱮᱵᱮᱞ ᱨᱮᱢ ᱯᱟᱲᱦᱟᱜ ᱠᱟᱱ, ᱤᱧᱡᱤᱱᱤᱭᱟᱨ ᱞᱮᱵᱮᱞ ᱨᱮᱢ ᱯᱟᱲᱦᱟᱜ ᱠᱟᱱ, ᱥᱮ ᱞᱟᱹᱴᱩ ᱰᱤᱜᱽᱨᱤᱢ ᱦᱟᱹᱥᱤᱞ ᱫᱟ ᱛᱮᱦᱮᱧ, ᱥᱮ ᱞᱟᱹᱴᱩ ᱰᱤᱜᱽᱨᱤᱢ ᱦᱟᱢᱮᱴ ᱡᱚᱝ ᱠᱟᱱᱟ ᱛᱮᱦᱮᱧ, ᱥᱮ ᱟᱹᱰᱤ ᱢᱟᱨᱟᱝ ᱱᱚᱠᱨᱤ ᱦᱚᱲ ᱠᱟᱱᱟᱢ, ᱢᱟᱨᱟᱝ ᱠᱟᱹᱢᱤ ᱡᱤᱢᱢᱟᱹ ᱠᱟᱹᱢᱤ ᱨᱮ ᱢᱮᱱᱟᱢᱟ, ᱢᱟᱨᱟᱝ ᱥᱚᱨᱠᱟᱨᱤ ᱡᱤᱢᱢᱟᱹ ᱠᱟᱹᱢᱤ ᱨᱮ ᱢᱮᱱᱟᱢᱟ, ᱟᱢ ᱥᱚᱢᱚᱭ ᱟᱨ ᱚᱠᱛᱮ ᱩᱰᱩᱝ ᱠᱟᱛᱮ ᱵᱟᱭᱵᱮᱞ ᱨᱮᱭᱟᱜ ᱛᱷᱚᱲᱟ ᱜᱟᱱ ᱢᱚᱬᱮ ᱠᱟᱹᱞᱤ, 10 ᱠᱟᱹᱞᱤ ᱟᱢ ᱯᱟᱲᱦᱟᱣ ᱢᱮ ᱫᱤᱱᱟᱹᱢ᱾ ᱟᱢᱟᱜ ᱡᱤᱭᱚᱱ ᱨᱮ ᱤᱥᱥᱚᱨ ᱛᱩᱞᱩᱡ ᱟᱢᱟᱜ ᱛᱚᱱᱚᱞ ᱫᱚ ᱡᱚᱲᱟᱜ ᱠᱟᱱᱟ᱾ ᱪᱮᱫᱟᱜ ᱛᱮ ᱚᱱᱟ ᱫᱚ ᱟᱢ ᱢᱚᱱ ᱚᱱᱛᱚᱨ ᱠᱷᱚᱡ ᱚᱱᱟᱢ ᱯᱟᱲᱦᱟᱣ ᱫᱟ ᱟᱨ ᱚᱱᱟ ᱵᱟᱵᱚᱛ ᱨᱮ ᱟᱢ ᱦᱩᱫᱤᱥ ᱢᱮ᱾ ᱟᱨ ᱵᱟᱭᱵᱮᱞ ᱯᱟᱲᱦᱟᱜ ᱨᱮᱭᱟᱜ ᱢᱤᱢᱤᱫ ᱜᱩᱱ ᱠᱚᱫᱚ ᱥᱟᱹᱨᱤᱜᱮ ᱟᱹᱰᱤ ᱢᱚᱡᱽ ᱦᱩᱭᱩᱜᱼᱟ, ᱟᱢᱟᱜ ᱡᱤᱭᱚᱱ ᱨᱮ ᱦᱩᱭᱩᱜᱼᱟ᱾ ᱪᱮᱫᱟᱜ ᱛᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ ᱫᱚ ᱟᱹᱣᱲᱤᱭᱟᱜ ᱥᱮ ᱞᱩᱪᱟᱹ ᱞᱟᱢᱚᱴ ᱵᱟᱵᱚᱛ ᱨᱮ ᱩᱱᱤ ᱫᱚ ᱵᱟᱭ ᱟᱹᱭᱩᱨᱮᱫ ᱢᱮ ᱠᱟᱱᱟ᱾ ᱠᱩᱢᱵᱽᱲᱩ ᱯᱷᱟᱹᱥᱤᱭᱟᱹᱨᱟ ᱵᱟᱵᱚᱛ ᱨᱮ ᱩᱱᱤ ᱫᱚ ᱵᱟᱭ ᱟᱹᱭᱩᱨᱮᱫ ᱢᱮ ᱠᱟᱱᱟ᱾ ᱵᱟᱹᱲᱤᱡ ᱵᱟᱹᱲᱤᱡ ᱚᱠᱟ ᱫᱚ ᱛᱤᱦᱤᱧ ᱠᱚ ᱨᱚᱲᱮᱫ ᱠᱟᱱ, ᱛᱤᱦᱤᱧᱟᱜ ᱰᱮᱴ ᱨᱮ ᱠᱚᱲᱟ ᱠᱚ, ᱜᱤᱫᱽᱨᱟᱹ ᱠᱚ, ᱥᱮ ᱢᱤᱢᱤᱫ ᱛᱤᱦᱤᱧ ᱨᱮᱱ ᱡᱮᱱᱟᱨᱮᱥᱚᱱ ᱨᱮᱱ ᱢᱤᱢᱤᱫ ᱢᱟᱱᱣᱟ ᱠᱚ ᱚᱠᱟ ᱠᱚ ᱨᱚᱲᱮᱫ ᱠᱟᱱ, ᱚᱱᱠᱟᱱᱟᱜ ᱨᱚᱲ ᱵᱟᱵᱚᱛ ᱨᱮ ᱵᱟᱭ ᱩᱥᱠᱩᱨᱮᱫ ᱢᱮ ᱠᱟᱱᱟ᱾ ᱟᱢ ᱞᱚᱴ ᱜᱷᱩᱴᱤ ᱵᱟᱵᱚᱛ ᱨᱮ ᱵᱟᱭ ᱩᱥᱠᱩᱨᱮᱫ ᱢᱮ ᱠᱟᱱᱟ᱾ ᱟᱢ ᱵᱟᱹᱲᱤᱡᱟᱜ ᱥᱚᱝᱜᱚᱛᱤ ᱥᱮᱫ ᱮᱢ ᱛᱟᱲᱟᱢ, ᱵᱟᱹᱲᱤᱡ ᱜᱟᱛᱮ ᱠᱚ ᱛᱩᱞᱩᱡ, ᱵᱟᱹᱲᱤᱡ ᱫᱚᱞ ᱠᱚ ᱛᱩᱞᱩᱡ ᱮᱢ ᱛᱟᱲᱟᱢ, ᱟᱢ ᱚᱱᱠᱟᱱᱟᱜ ᱥᱮᱫ ᱵᱟᱭ ᱟᱹᱭᱩᱨᱮᱫ ᱢᱮ ᱠᱟᱱᱟ᱾ ᱟᱢ ᱫᱚ ᱟᱢᱟᱜ ᱡᱤᱭᱚᱱ ᱨᱮ ᱵᱷᱟᱹᱜᱤᱭᱟᱜ ᱠᱟᱛᱷᱟ ᱠᱚᱭ ᱪᱮᱫ ᱟᱢ ᱠᱟᱱᱟ᱾ ᱫᱩᱞᱟᱹᱲ ᱨᱮᱭᱟᱜ, ᱤᱥᱥᱚᱨ ᱛᱩᱞᱩᱡ ᱫᱩᱞᱟᱹᱲ ᱪᱮᱫ ᱞᱮᱠᱟᱢ ᱫᱚᱦᱚᱭᱟ, ᱟᱢᱨᱮᱱ ᱵᱚᱭᱦᱟ ᱢᱤᱥᱨᱟ ᱠᱚ ᱛᱩᱞᱩᱡ ᱫᱟᱭᱟ ᱟᱨ ᱫᱩᱞᱟᱹᱲ ᱪᱮᱫ ᱞᱮᱠᱟᱢ ᱫᱚᱦᱚᱭᱟ, ᱚᱱᱟ ᱵᱟᱵᱚᱛ ᱨᱮ ᱟᱹᱰᱤ ᱵᱷᱟᱹᱜᱤ ᱥᱤᱠᱷᱟᱹᱣᱱᱟ ᱠᱟᱛᱷᱟ ᱠᱚ ᱟᱢᱮᱢ ᱧᱟᱢ ᱮᱫᱟ᱾ ᱟᱨ ᱤᱥᱥᱚᱨᱟᱜ ᱫᱩᱞᱟᱹᱲ ᱫᱚ ᱥᱮ ᱤᱥᱥᱚᱨᱟᱜ ᱯᱚᱱᱛᱷᱟ ᱫᱚ ᱢᱟᱱᱣᱟ ᱠᱚ ᱞᱟᱹᱜᱤᱫ ᱪᱮᱫ ᱢᱮᱱᱟᱜᱼᱟ, ᱦᱤᱡᱩᱜ ᱠᱟᱱ ᱫᱤᱱ ᱨᱮ ᱪᱮᱫ ᱞᱮᱠᱟ ᱩᱱᱤ ᱢᱟᱱᱣᱟ ᱠᱚᱭ ᱚᱣᱟᱨ ᱠᱚᱣᱟ ᱥᱮ ᱪᱮᱫ ᱥᱟᱱᱟᱭᱮᱫᱮ ᱠᱟᱱᱟ, ᱚᱱᱟ ᱠᱚ ᱵᱟᱵᱚᱛ ᱨᱮ ᱟᱹᱰᱤ ᱯᱩᱥᱴᱟᱹᱣ ᱛᱮ ᱵᱟᱭᱵᱮᱞᱮ ᱢᱮᱱᱫᱟ᱾ ᱛᱤᱦᱤᱧ ᱚᱱᱟ ᱤᱭᱟᱹᱛᱮ ᱡᱟᱦᱟᱸ ᱞᱮᱠᱟᱱ ᱵᱮᱥᱛᱚ ᱠᱟᱹᱢᱤ ᱨᱮᱜᱮ ᱢᱮᱱᱟᱢᱟ, ᱟᱹᱰᱤ ᱵᱤᱡᱤ ᱠᱟᱹᱢᱤ ᱨᱮ ᱢᱮᱱᱟᱢᱟ, ᱟᱢ ᱥᱚᱢᱚᱭ ᱟᱨ ᱚᱠᱛᱮ ᱩᱰᱩᱝ ᱠᱟᱛᱮ ᱡᱩᱫᱤ ᱵᱟᱭᱵᱮᱞᱮᱢ ᱯᱟᱲᱦᱟᱣᱮᱫ ᱠᱟᱱ ᱠᱷᱟᱡ, ᱟᱢ ᱫᱚ ᱥᱟᱹᱨᱤᱜᱮ ᱢᱩᱥᱠᱤᱞ, ᱟᱯᱷᱚᱛ, ᱵᱤᱯᱚᱫ ᱚᱠᱟ ᱟᱪᱠᱟ ᱦᱮᱡ ᱜᱚᱫᱚᱜ, ᱚᱱᱟ ᱠᱷᱚᱡ ᱟᱢᱮ ᱵᱟᱧᱪᱟᱣ ᱢᱮᱭᱟ᱾ ᱪᱮᱫᱟᱜ ᱛᱮ ᱟᱢ ᱫᱚ ᱫᱷᱟᱹᱨᱛᱤ ᱨᱮᱭᱟᱜ ᱵᱮᱥᱛᱚ ᱛᱟᱦᱮᱱ ᱨᱮᱦᱚᱸ, ᱵᱤᱡᱤ ᱛᱟᱦᱮᱱ ᱨᱮᱦᱚᱸ, ᱤᱥᱥᱚᱨᱟᱜ ᱠᱟᱛᱷᱟ ᱟᱢᱮᱢ ᱫᱚᱢ ᱨᱚᱸᱫ ᱠᱷᱚᱸᱫᱮᱫ ᱠᱟᱱ ᱛᱟᱦᱮᱸᱱᱟ᱾ ᱤᱥᱥᱚᱨᱟᱜ ᱠᱟᱛᱷᱟ ᱫᱚᱢ ᱢᱚᱱ ᱚᱱᱛᱚᱨ ᱨᱮ ᱟᱢᱮᱢ ᱫᱚᱦᱚᱭᱮᱫ ᱠᱟᱱ ᱛᱟᱦᱮᱸᱱᱟ, ᱟᱢᱮᱢ ᱯᱟᱲᱦᱟᱣᱮᱫ ᱠᱟᱱ ᱛᱟᱦᱮᱸᱱᱟ᱾ ᱛᱚᱵᱮ ᱩᱱᱤ ᱦᱚᱸ ᱟᱢ ᱨᱮ ᱫᱟᱭᱟᱜᱼᱟ, ᱟᱨ ᱟᱢ ᱡᱟᱦᱟᱸ ᱛᱤᱱᱟᱹᱜ ᱢᱩᱥᱠᱤᱞ ᱨᱮ ᱟᱢᱮᱢ ᱯᱟᱲᱟᱜ, ᱟᱢ ᱮᱱᱦᱤᱞᱳᱜ ᱚᱣᱟᱨ ᱢᱮᱭᱟ᱾ ᱚᱱᱟ ᱤᱭᱟᱹᱛᱮ ᱛᱮᱦᱮᱧ ᱟᱵᱚ ᱠᱚᱣᱟᱜ ᱡᱤᱢᱢᱟᱹ ᱠᱟᱹᱢᱤ ᱠᱟᱱᱟ, ᱟᱵᱚ ᱠᱚᱣᱟᱜ ᱫᱟᱹᱭᱤᱠ ᱠᱟᱹᱢᱤ ᱠᱟᱱᱟ, ᱚᱠᱛᱮ ᱥᱚᱢᱚᱭ ᱧᱟᱢ ᱞᱮᱱᱠᱷᱟᱡ ᱥᱚᱢᱚᱭ ᱩᱰᱩᱝ ᱠᱟᱛᱮ ᱤᱥᱥᱚᱨᱟᱜ ᱠᱟᱛᱷᱟ ᱯᱟᱲᱦᱟᱜ ᱢᱮ, ᱚᱱᱟ ᱢᱚᱱ ᱚᱱᱛᱚᱨ ᱨᱮ ᱫᱚᱦᱚ ᱡᱚᱝ ᱢᱮ, ᱟᱨ ᱠᱚᱭ ᱡᱚᱝ ᱡᱤᱭᱚᱱ ᱠᱷᱮᱢᱟᱣ ᱢᱮ᱾ ᱤᱥᱥᱚᱨ ᱛᱩᱞᱩᱡ ᱜᱟᱯᱟᱞ ᱢᱟᱨᱟᱜ ᱢᱮ, ᱢᱤᱫ ᱢᱚᱱᱚᱜ ᱢᱮ᱾ ᱟᱨ ᱡᱩᱫᱤ ᱟᱢ ᱩᱯᱟᱹᱥ ᱠᱚᱭ ᱡᱚᱝ ᱮᱢ, ᱦᱟᱯᱛᱟ ᱨᱮ ᱢᱤᱫ ᱫᱤᱱ ᱩᱯᱟᱹᱥ ᱠᱚᱭ ᱡᱚᱝ ᱮᱢ ᱫᱚᱦᱚᱭᱮᱫ ᱠᱟᱱ ᱠᱷᱟᱡ, ᱟᱹᱰᱤ ᱵᱮᱥ ᱜᱮ, ᱟᱨᱦᱚᱸ ᱟᱹᱰᱤ ᱢᱚᱡᱽ ᱯᱨᱚᱵᱷᱩ ᱛᱩᱞᱩᱡ ᱢᱤᱫ ᱟᱛᱢᱟ ᱟᱢᱮᱢ ᱦᱩᱭᱩᱜᱼᱟ᱾ ᱟᱫᱚ ᱡᱩᱫᱤ ᱟᱢ ᱦᱚᱛᱮ ᱛᱮ ᱥᱚᱢᱵᱷᱚᱵ ᱦᱩᱭᱩᱜ ᱠᱟᱱ ᱠᱷᱟᱡ, ᱟᱢ ᱩᱯᱟᱹᱥ ᱠᱚᱭ ᱡᱚᱝ ᱦᱚᱸ ᱫᱚᱦᱚᱭ ᱢᱮ᱾ ᱟᱨ ᱚᱱᱠᱟ ᱞᱮᱠᱟᱛᱮ ᱯᱨᱚᱵᱷᱩ ᱟᱛᱢᱟ ᱛᱩᱞᱩᱡ ᱢᱤᱫᱚᱜ ᱢᱮ ᱟᱨ ᱚᱱᱠᱟ ᱛᱩᱞᱩᱡ ᱡᱟᱢᱟᱲᱚᱜ ᱢᱮ᱾ ᱤᱥᱚᱨ ᱫᱚ ᱟᱢ ᱟᱹᱰᱤ ᱢᱚᱡᱽ ᱮ ᱫᱚᱦᱚ ᱢᱮᱭᱟ, ᱟᱢᱟᱜ ᱢᱤᱢᱤᱫ ᱟᱸᱥ ᱠᱚᱭ ᱯᱩᱨᱟᱹᱣ ᱛᱟᱢᱟ, ᱥᱚᱱᱚᱛ ᱡᱤᱣᱤ ᱛᱮ ᱟᱢᱮ ᱥᱟᱨ ᱵᱷᱚᱨᱟᱣ ᱢᱮᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱱᱚᱣᱟ ᱵᱷᱤᱰᱤᱭᱳ ᱦᱚᱛᱮ ᱛᱮ ᱤᱧ ᱞᱟᱹᱭ ᱩᱥᱠᱩᱨᱮᱫ ᱵᱚᱱ ᱠᱟᱱᱟ, ᱩᱥᱠᱩᱨᱮᱫ ᱵᱚᱱ ᱠᱟᱹᱱᱟᱹᱧ, ᱢᱚᱱᱮ ᱠᱚᱧ ᱩᱛᱥᱟᱦᱤᱛᱮᱫ ᱛᱟᱵᱚᱱᱟ, ᱢᱚᱱᱮ ᱠᱚᱧ ᱨᱟᱹᱥᱠᱟᱹ ᱦᱚᱪᱚᱭᱮᱫ ᱛᱟᱵᱚᱱᱟ᱾ ᱟᱢ ᱵᱟᱭᱵᱮᱞ ᱨᱮᱭᱟᱜ ᱠᱟᱛᱷᱟ ᱠᱚ ᱥᱚᱢᱚᱭ ᱚᱠᱛᱮ ᱩᱰᱩᱝ ᱠᱟᱛᱮ ᱟᱢ ᱯᱟᱲᱦᱟᱣ ᱢᱮ, ᱢᱟᱱᱟᱱ ᱢᱮ, ᱢᱚᱱ ᱚᱱᱛᱚᱨ ᱨᱮ ᱫᱚᱦᱚᱭ ᱢᱮ᱾ ᱤᱥᱥᱚᱨ ᱵᱟᱵᱟ ᱟᱢᱟᱜ ᱡᱤᱭᱚᱱ ᱨᱮᱭ ᱠᱟᱹᱢᱤᱭᱟ᱾ ᱟᱢ ᱫᱚ ᱡᱟᱦᱟᱸ ᱞᱮᱠᱟᱱᱟᱜ ᱯᱚᱨᱤᱥᱛᱷᱤᱛᱤ ᱨᱮᱜᱮᱢ ᱧᱩᱨᱩ ᱞᱮᱱᱠᱷᱟᱡ, ᱟᱢ ᱫᱚ ᱮᱱᱛᱮ ᱤᱥᱥᱚᱨ ᱞᱟᱹᱜᱤᱫ ᱥᱚᱢᱚᱭᱮᱢ ᱮᱢ ᱠᱟᱜᱼᱟ᱾ ᱟᱢ ᱫᱚ ᱤᱥᱥᱚᱨ ᱞᱟᱹᱜᱤᱫ ᱮᱱᱛᱮ ᱟᱹᱛ ᱚᱠᱛᱮ ᱟᱢᱮᱢ ᱮᱢ ᱠᱟᱜᱼᱟ᱾ ᱟᱢ ᱩᱱᱤ ᱪᱮᱫ ᱮ ᱞᱟᱹᱭᱫᱟ ᱚᱱᱟ ᱠᱟᱛᱷᱟ ᱛᱮ, ᱚᱱᱟ ᱵᱟᱵᱚᱛ ᱨᱮᱢ ᱦᱩᱫᱤᱥ ᱠᱟᱜᱼᱟᱢ, ᱜᱟᱱᱰᱚᱱ ᱠᱟᱜᱼᱟᱢ, ᱛᱚᱵᱮ ᱩᱱᱤ ᱟᱢ ᱵᱟᱵᱚᱛ ᱨᱮ ᱦᱩᱫᱤᱥᱟ ᱟᱨᱮ ᱜᱟᱱᱰᱚᱱᱟ᱾ ᱚ, ᱱᱩᱭ ᱫᱚ ᱱᱚᱣᱟ ᱱᱤᱛᱚᱜ ᱡᱟᱹᱨᱩᱲᱟᱭ ᱠᱟᱱᱟ, ᱱᱩᱭᱟᱜ ᱫᱚ ᱱᱚᱣᱟ ᱢᱩᱥᱠᱤᱞ ᱨᱮ ᱯᱟᱲᱟᱣ ᱠᱟᱱᱟ, ᱱᱩᱭᱤᱧ ᱚᱣᱟᱨᱮᱭᱟ, ᱱᱩᱭᱤᱧ ᱵᱟᱧᱪᱟᱣᱮᱭᱟ, ᱱᱩᱭᱤᱧ ᱜᱚᱲᱚᱣᱟᱭᱟ, ᱱᱩᱭᱟᱜ ᱡᱤᱭᱚᱱ ᱨᱮ ᱤᱧᱟᱹᱜ ᱫᱟᱭᱟ ᱫᱩᱞᱟᱹᱲᱤᱧ ᱥᱚᱫᱚᱨᱟ᱾ ᱤᱥᱥᱚᱨ ᱟᱢ ᱵᱟᱵᱚᱛ ᱨᱮ ᱦᱩᱫᱤᱥᱟ᱾ ᱱᱩᱭ ᱫᱚ ᱟᱹᱰᱤ ᱵᱮᱥᱛᱚ ᱛᱟᱦᱮᱱ ᱛᱩᱞᱩᱡ ᱦᱚᱸ, ᱟᱹᱰᱤ ᱵᱤᱡᱤ ᱨᱮ, ᱟᱹᱰᱤ ᱵᱷᱤᱲ ᱵᱷᱟᱲ ᱨᱮ ᱛᱟᱦᱮᱱ ᱛᱩᱞᱩᱡ ᱦᱚᱸ ᱤᱧᱟᱹᱜ ᱠᱟᱛᱷᱟᱭ ᱯᱟᱲᱦᱟᱣ ᱠᱟᱜᱼᱟ, ᱤᱧᱟᱹᱜ ᱠᱟᱛᱷᱟ ᱠᱚᱭ ᱫᱚᱦᱚ ᱠᱟᱜᱼᱟ᱾ ᱤᱧ ᱦᱚᱸ ᱱᱩᱭᱟᱜ ᱡᱤᱭᱚᱱ ᱨᱮᱭᱟᱜ ᱢᱤᱢᱤᱫ ᱠᱟᱛᱷᱟ ᱠᱚ ᱵᱟᱵᱚᱛ ᱨᱮ, ᱢᱤᱢᱤᱫ ᱫᱩᱠ ᱛᱟᱠᱞᱤᱯ ᱵᱟᱵᱚᱛ ᱨᱮ ᱤᱧᱤᱧ ᱦᱩᱫᱤᱥᱟ ᱟᱨᱤᱧ ᱚᱣᱟᱨᱮᱭᱟ᱾ ᱚᱱᱠᱟ ᱟᱢ ᱵᱟᱵᱚᱛ ᱨᱮ ᱦᱩᱫᱤᱥᱟ᱾ ᱟᱢ ᱢᱮᱛᱟᱜ ᱢᱮ, ᱱᱚᱣᱟ ᱢᱚᱛᱞᱚᱵ ᱫᱚ ᱵᱟᱰᱟᱭᱚᱜ ᱠᱟᱱᱟ, ᱟᱢ ᱤᱥᱥᱚᱨ ᱥᱮᱫ ᱮᱢ ᱛᱟᱲᱟᱢ ᱞᱟᱦᱟᱜ ᱠᱷᱟᱡ, ᱩᱱᱤ ᱦᱚᱸ ᱟᱢ ᱥᱩᱨ ᱨᱮ ᱦᱤᱡᱩᱜᱼᱟ᱾ ᱤᱥᱥᱚᱨ ᱥᱮᱫ ᱟᱢᱮᱢ ᱪᱟᱞᱟᱜ ᱠᱷᱟᱡ, ᱩᱱᱤ ᱟᱢ ᱥᱮᱫ ᱦᱤᱡᱩᱜᱼᱟ᱾ ᱟᱨ ᱛᱤᱱᱨᱮ ᱤᱥᱥᱚᱨ ᱟᱢᱟᱜ ᱡᱤᱭᱚᱱ ᱨᱮᱭ ᱠᱟᱹᱢᱤᱭᱟ, ᱜᱚᱲᱚᱣᱟᱢᱟᱭ, ᱵᱷᱚᱨᱢᱟᱭ, ᱟᱢᱟᱜ ᱡᱤᱭᱚᱱ ᱨᱮ ᱤᱥᱥᱚᱨᱟᱜ ᱢᱤᱫᱴᱮᱱ ᱫᱷᱟᱹᱨᱛᱤ ᱛᱟᱲᱟᱢ ᱴᱩᱰᱟᱹ ᱧᱩᱛ ᱨᱮᱭᱟᱜ, ᱵᱮᱥᱩᱞᱩᱠ ᱨᱮᱭᱟᱜ, ᱧᱩᱛ ᱨᱮᱭᱟᱜ ᱵᱷᱟᱵᱽᱱᱟ ᱪᱤᱱᱛᱟᱹ ᱨᱮᱭᱟᱜ ᱚᱠᱟ ᱢᱟᱦᱚᱞ ᱦᱩᱭᱩᱜ ᱠᱟᱱ, ᱚᱱᱟ ᱠᱷᱚᱡ ᱫᱚ ᱵᱤᱞᱠᱩᱞ ᱟᱹᱰᱤ ᱡᱩᱫᱟᱹ ᱜᱮ, ᱵᱤᱯᱨᱤᱛ ᱜᱮ ᱤᱥᱥᱚᱨᱟᱜ ᱫᱩᱞᱟᱹᱲ ᱛᱟᱦᱮᱱᱟ᱾ ᱪᱮᱫᱟᱜ ᱛᱮ ᱟᱢ ᱫᱚ ᱩᱱᱤ ᱛᱩᱞᱩᱡ ᱮᱢ ᱢᱤᱫᱚᱜ ᱠᱟᱱᱟ᱾ ᱟᱢ ᱨᱮ ᱥᱚᱱᱚᱛ ᱡᱤᱣᱤ ᱨᱮᱭᱟᱜ ᱵᱷᱚᱨ ᱮ ᱮᱢᱟᱢᱟ, ᱟᱢᱮ ᱫᱟᱭᱟᱣᱟᱢᱟ, ᱵᱷᱚᱨ ᱟᱨᱮ ᱥᱟᱹᱦᱟᱹᱭ ᱯᱮᱭᱟ᱾ ᱟᱫᱚ ᱟᱢᱟᱜ ᱜᱷᱟᱨᱚᱸᱡᱽ ᱨᱮ ᱦᱟᱦᱟᱲᱟ ᱠᱟᱹᱢᱤ ᱥᱚᱫᱚᱨᱟ᱾ ᱱᱚᱣᱟ ᱠᱟᱛᱷᱟ ᱠᱚ ᱡᱟᱣᱜᱮ ᱫᱤᱥᱟᱹ ᱫᱚᱦᱚ ᱠᱟᱛᱮ ᱢᱟ ᱟᱢ ᱦᱚᱸ ᱛᱮᱦᱮᱧ ᱠᱷᱚᱡ ᱠᱩᱨᱩᱢᱩᱴᱩᱭ ᱢᱮ᱾ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱯᱟᱲᱦᱟᱣ, ᱚᱱᱟ ᱢᱚᱱ ᱚᱱᱛᱚᱨ ᱨᱮ ᱫᱚᱦᱚ ᱟᱨ ᱚᱱᱟ ᱪᱮᱫ ᱡᱚᱝ, ᱚᱱᱟ ᱵᱟᱵᱚᱛ ᱨᱮ ᱦᱩᱫᱤᱥ ᱟᱢ ᱡᱟᱣᱜᱮ ᱠᱩᱨᱩᱢᱩᱴᱩᱭ ᱢᱮ᱾ ᱩᱱᱤ ᱫᱚ ᱟᱢᱮ ᱜᱚᱲᱚᱣᱟᱢᱟ, ᱟᱢᱮ ᱵᱷᱚᱨᱢᱟ᱾ ᱟᱨ ᱟᱢᱟᱜ ᱡᱤᱭᱚᱱ ᱨᱮ ᱟᱹᱣᱲᱤ ᱯᱟᱹᱛᱷᱟᱹᱣᱲᱤ ᱥᱮ ᱵᱟᱹᱲᱤᱡᱟᱜ ᱫᱚ ᱵᱟᱝ ᱦᱩᱭᱩᱜᱼᱟ᱾ ᱟᱢ ᱫᱚ ᱡᱤᱛᱟᱹᱣᱮᱢ ᱧᱟᱢᱟ, ᱟᱢᱮ ᱜᱚᱲᱚᱣᱟᱢᱟ᱾ ᱪᱮᱫᱟᱜ ᱛᱮ ᱥᱮᱨᱢᱟ ᱨᱮᱭᱟᱜ ᱠᱟᱛᱷᱟ ᱨᱮ ᱟᱢᱮᱢ ᱯᱟᱹᱛᱭᱟᱹᱜ ᱠᱟᱱᱟ, ᱤᱥᱥᱚᱨᱟᱜ ᱫᱟᱢᱟᱱᱟᱜ ᱠᱟᱛᱷᱟ ᱨᱮ ᱟᱢᱮᱢ ᱵᱤᱥᱣᱟᱹᱥᱚᱜ ᱠᱟᱱᱟ, ᱛᱚᱵᱮ ᱩᱱᱤ ᱦᱚᱸ ᱟᱢᱨᱮ ᱵᱤᱥᱣᱟᱹᱥ, ᱩᱱᱤ ᱦᱚᱸ ᱟᱢᱨᱮ ᱵᱷᱚᱨ ᱟᱨ ᱟᱢᱮ ᱫᱟᱭᱟᱣᱟᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱥᱚᱜ ᱠᱟᱹᱱᱟᱹᱧ ᱱᱚᱣᱟ ᱠᱟᱛᱷᱟ ᱠᱚ ᱟᱸᱡᱚᱢ ᱠᱟᱛᱮ ᱛᱤᱦᱤᱧ ᱠᱷᱚᱡ ᱟᱢ ᱦᱚᱸᱢ ᱠᱩᱨᱩᱢᱩᱴᱩᱭᱟ ᱵᱟᱭᱵᱮᱞ ᱨᱮᱭᱟᱜ ᱢᱤᱫ ᱠᱟᱛᱷᱟ ᱥᱮ ᱢᱤᱫ ᱠᱟᱹᱞᱤ, ᱵᱟᱨ ᱠᱟᱹᱞᱤ, ᱢᱚᱬᱮ ᱠᱟᱹᱞᱤ ᱫᱤᱱᱟᱹᱢ ᱫᱤᱱ ᱯᱟᱲᱦᱟᱣ ᱨᱮᱭᱟᱜ ᱟᱢᱮᱢ ᱠᱩᱨᱩᱢᱩᱴᱩᱭᱟ ᱟᱨ ᱟᱢᱟᱜ ᱡᱤᱭᱚᱱ ᱨᱮ ᱱᱚᱣᱟ ᱛᱟᱠᱞᱤᱯ ᱠᱷᱚᱡ, ᱱᱚᱣᱟ ᱫᱩᱠ ᱠᱷᱚᱡ ᱚᱣᱟᱨᱚᱜ ᱞᱟᱹᱜᱤᱫ ᱥᱮ ᱨᱟᱠᱟᱵᱚᱜ ᱞᱟᱹᱜᱤᱫ ᱟᱢᱮᱢ ᱪᱮᱥᱴᱟᱭᱟ, ᱟᱢᱮ ᱫᱟᱭᱟᱣᱟᱢᱟ᱾ ᱯᱨᱚᱵᱷᱩᱣᱟᱜ ᱟᱢ ᱟᱛᱢᱤᱠ ᱫᱚᱨᱥᱚᱱ ᱟᱢ ᱧᱮᱞ ᱥᱟᱱᱟᱭᱮᱫ ᱢᱮ ᱠᱟᱱᱟ, ᱟᱢ ᱚᱱᱠᱟᱢ ᱦᱩᱫᱤᱥᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱠᱟᱜ ᱠᱷᱟᱡ ᱢᱟ ᱞᱟᱭᱤᱠ ᱢᱮ, ᱥᱮᱭᱟᱨ ᱢᱮ ᱟᱨ ᱚᱱᱠᱟ ᱞᱮᱠᱟᱛᱮ ᱱᱚᱣᱟ ᱤᱥᱥᱚᱨᱟᱜ ᱠᱟᱛᱷᱟ ᱯᱟᱥᱱᱟᱣ ᱢᱮ᱾ ᱟᱨ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱠᱚ ᱟᱨᱦᱚᱸᱢ ᱧᱮᱞ ᱫᱟᱲᱮᱭᱟᱜ ᱟᱨᱮᱢ ᱵᱩᱡᱷᱟᱹᱣ ᱫᱟᱲᱮᱭᱟᱜ᱾ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ ᱟᱨ ᱱᱚᱣᱟ ᱴᱤᱢ ᱨᱮᱫᱚ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱟᱯᱮ ᱥᱩᱨ ᱠᱷᱚᱡ ᱥᱟᱺᱜᱤᱧ ᱠᱷᱚᱡ ᱨᱮᱡᱤᱥᱴᱨᱮᱥᱚᱱ ᱠᱟᱱᱟ, ᱡᱚᱲᱟᱣ ᱠᱟᱱᱟ ᱯᱮ, ᱟᱯᱮᱭᱟᱜ ᱜᱷᱟᱨᱚᱸᱡᱽ ᱨᱮᱭᱟᱜ ᱫᱩᱠ ᱛᱟᱠᱞᱤᱯ ᱯᱮ ᱞᱟᱹᱭ ᱥᱚᱫᱚᱨ ᱠᱟᱜᱼᱟ ᱱᱚᱣᱟ ᱴᱤᱢ ᱨᱮ ᱟᱨ ᱟᱯᱮ ᱞᱟᱹᱜᱤᱫ ᱞᱟᱜᱟᱛᱟᱨ ᱞᱮ ᱠᱚᱭ ᱡᱚᱝ ᱫᱟ᱾ ᱩᱯᱟᱹᱥ ᱫᱚᱦᱚ ᱠᱟᱛᱮ, ᱟᱹᱰᱤ ᱯᱟᱹᱛᱭᱟᱹᱣ ᱠᱟᱛᱮ, ᱵᱤᱥᱣᱟᱹᱥ ᱠᱟᱛᱮ, ᱯᱨᱚᱵᱷᱩ ᱴᱷᱮᱡ ᱨᱟᱜ ᱠᱟᱛᱮ ᱟᱯᱮ ᱞᱟᱹᱜᱤᱫ ᱞᱮ ᱱᱮᱦᱚᱨᱚᱜ ᱠᱟᱱᱟ᱾ ᱚᱱᱟ ᱤᱭᱟᱹᱛᱮ ᱟᱯᱮ ᱴᱷᱮᱡ ᱱᱮᱦᱚᱨ ᱢᱮᱱᱟᱜᱼᱟ, ᱟᱯᱮ ᱦᱚᱸ ᱵᱤᱥᱣᱟᱹᱥ ᱨᱮ ᱛᱟᱦᱮᱱ ᱛᱟᱵᱚᱱ ᱯᱮ, ᱡᱟᱢᱟᱲᱚᱜ ᱛᱟᱵᱚᱱ ᱯᱮ ᱟᱨ ᱯᱨᱚᱵᱷᱩᱣᱟᱜ ᱦᱚᱨ ᱨᱮ ᱛᱟᱲᱟᱢ ᱞᱟᱹᱜᱤᱫ ᱟᱞᱚ ᱯᱮ ᱵᱟᱹᱜᱤᱭᱟ᱾ ᱟᱯᱮᱭᱟᱜ ᱢᱤᱢᱤᱫ ᱟᱸᱥ ᱠᱚ ᱤᱥᱥᱚᱨᱮ ᱯᱩᱨᱟᱹᱣᱟ᱾ ᱟᱨ ᱱᱚᱣᱟ ᱵᱷᱤᱰᱤᱭᱳ ᱥᱮ ᱟᱢ ᱦᱚᱸ ᱥᱟᱱᱟᱭᱮᱫ ᱢᱮ ᱠᱟᱱᱟ, ᱟᱢ ᱦᱚᱸ ᱡᱩᱫᱤ ᱡᱟᱦᱟᱱᱟᱜ ᱫᱩᱠ ᱛᱟᱠᱞᱤᱯ ᱨᱮ ᱢᱮᱱᱟᱢᱟ, ᱢᱩᱥᱠᱤᱞ ᱨᱮ ᱢᱮᱱᱟᱢᱟ, ᱛᱚᱵᱮ ᱟᱢ ᱦᱚᱸ ᱱᱮᱦᱚᱨ ᱫᱚᱦᱚ ᱥᱟᱱᱟᱭᱮᱫ ᱢᱮ ᱠᱟᱱᱟ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱨᱮᱡᱤᱥᱴᱨᱮᱥᱚᱱᱚᱜ ᱢᱮ᱾ ᱟᱢ ᱞᱟᱹᱜᱤᱫ ᱞᱟᱜᱟᱛᱟᱨ ᱞᱮ ᱠᱚᱭ ᱡᱚᱝᱟ ᱟᱨ ᱵᱟᱰᱟᱭ ᱡᱚᱝ ᱢᱮ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ᱾ ᱞᱟᱜᱟᱛᱟᱨ ᱟᱢ ᱞᱟᱹᱜᱤᱫ ᱞᱮ ᱠᱚᱭ ᱡᱚᱝᱟ ᱟᱨ ᱟᱢᱟᱜ ᱢᱩᱥᱠᱤᱞ ᱠᱷᱚᱡ, ᱛᱟᱠᱞᱤᱯ ᱠᱷᱚᱡ ᱤᱥᱥᱚᱨ ᱫᱚ ᱠᱷᱟᱹᱴᱤ ᱜᱮ ᱟᱢᱮ ᱚᱣᱟᱨ ᱢᱮᱭᱟ, ᱟᱢᱮ ᱜᱚᱲᱚ ᱟᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱩᱱᱤ ᱤᱥᱥᱚᱨᱟᱜ ᱠᱟᱛᱷᱟ ᱠᱚ ᱪᱮᱫ ᱡᱚᱝ ᱞᱟᱹᱜᱤᱫ ᱫᱤᱱᱟᱹᱢ ᱫᱤᱱ ᱦᱩᱫᱤᱥ ᱢᱮ᱾ ᱟᱯᱮ ᱡᱚᱛᱚ ᱠᱚ ᱢᱟ ᱡᱤᱥᱩ ᱢᱟᱨᱟᱝ᱾ ᱡᱟᱭ ᱢᱟᱹᱥᱤ ᱠᱤ᱾